ᱠᱟᱛᱷᱟ ᱦᱩᱭᱩᱜ ᱠᱟᱱᱟ, 1 ᱢᱟᱜᱽ ᱫᱚ ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ, ᱟᱵᱚ ᱥᱟᱱᱛᱟᱲ ᱡᱟᱹᱛᱤᱭᱟᱜ ᱥᱮᱨᱢᱟ ᱨᱮᱱᱟᱜ ᱯᱳᱭᱞᱳ ᱫᱤᱱ ᱠᱟᱱᱟ᱾ ᱟᱵᱚ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ, ᱥᱟᱱᱛᱟᱲ ᱡᱟᱹᱛᱤ ᱟᱹᱨᱤ ᱞᱮᱠᱟᱛᱮ ᱟᱵᱚᱣᱟᱜ 30 ᱨᱮ ᱥᱮ 30 ᱥᱮ ᱱᱚᱣᱟ ᱯᱳᱥ ᱥᱚᱝᱠᱨᱟᱱᱛᱤ ᱦᱩᱭᱩᱜ ᱠᱟᱱᱟ ᱟᱵᱚᱣᱟᱜ ᱢᱩᱪᱟᱹᱫ ᱢᱟᱦᱟ ᱠᱟᱱᱟ᱾ ᱪᱟᱸᱫᱚ ᱵᱮᱲᱦᱟᱭ ᱛᱮ ᱡᱟᱦᱟᱸ ᱟᱵᱚ ᱫᱷᱟᱹᱨᱛᱤ ᱯᱚᱨᱤᱪᱟᱞᱚᱱᱚᱜ ᱠᱟᱱ ᱫᱚ, ᱱᱚᱣᱟ ᱨᱮᱱᱟᱜ ᱩᱛᱛᱚᱨᱟᱭᱚᱱ ᱫᱚᱠᱠᱷᱤᱱᱟᱭᱚᱱ ᱛᱮ ᱦᱟᱹᱴᱤᱧ ᱢᱮᱱᱟᱜ ᱫᱚ, ᱩᱛᱛᱚᱨᱟᱭᱚᱱ ᱫᱚ ᱮᱱᱦᱤᱞᱳᱜ ᱠᱷᱚᱱᱟᱜ ᱮᱦᱚᱵᱚᱜ ᱠᱟᱱᱟ᱾ ᱟᱵᱚᱣᱟᱜ ᱦᱚᱲ ᱦᱚᱯᱚᱱᱟᱜ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱨᱮᱱᱟᱜ ᱡᱟᱦᱟᱸ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱞᱮᱠᱟᱛᱮ ᱟᱵᱚ ᱦᱚᱲ ᱦᱚᱯᱚᱱᱟᱜ ᱱᱚᱜᱼᱚ ᱱᱚᱣᱟ ᱛᱮᱞᱠᱩᱯᱤ ᱜᱟᱹᱭᱟᱹ ᱜᱷᱟᱴ ᱫᱚ ᱢᱟᱨᱟᱝ ᱵᱩᱨᱩᱣᱟᱜ ᱪᱤᱭᱟᱹ ᱜᱷᱟᱴ ᱠᱟᱱᱟ᱾ ᱡᱟᱦᱟᱸᱭ ᱠᱚ ᱱᱚᱰᱮ ᱦᱟᱯᱲᱟᱢ ᱠᱚ ᱧᱩᱛᱩᱢ ᱛᱮᱠᱚ ᱡᱟᱦᱟᱸ ᱠᱚ ᱵᱚᱸᱜᱟ ᱵᱩᱨᱩᱭᱮᱫ ᱫᱚ, ᱱᱚᱣᱟ ᱫᱚ ᱡᱟᱦᱟᱸᱭ ᱠᱚ ᱡᱟᱝ ᱵᱟᱦᱟ ᱠᱚ ᱵᱚᱦᱮᱞ ᱟᱠᱟᱫᱟ, ᱩᱱᱠᱩᱣᱟᱜ ᱠᱷᱮᱛᱨᱮ ᱜᱮ ᱱᱚᱣᱟ ᱫᱚ ᱠᱟᱛᱷᱟ ᱫᱚ ᱜᱟᱱᱚᱜᱼᱟ᱾ ᱢᱮᱱᱠᱷᱟᱱ ᱡᱟᱦᱟᱸᱭ ᱠᱚ ᱦᱟᱯᱲᱟᱢ ᱠᱚ ᱚᱲᱟᱜ ᱵᱷᱤᱛᱤᱨ ᱨᱮᱠᱚ ᱵᱟᱭ ᱟᱠᱟᱫ ᱠᱚᱣᱟ, ᱱᱩᱠᱩ ᱫᱚ ᱵᱟᱦᱨᱮ ᱛᱮᱫᱚ ᱵᱟᱠᱚ ᱦᱤᱡᱩᱜᱼᱟ᱾ ᱡᱚᱦᱟᱨ ᱥᱟᱱᱛᱟᱲᱤ ᱴᱩᱰᱮ, ᱛᱮᱦᱮᱧ ᱫᱚᱧ ᱦᱮᱡ ᱟᱠᱟᱱᱟ ᱯᱩᱨᱵᱚ ᱵᱚᱨᱫᱷᱚᱢᱟᱱ ᱡᱟᱢᱟᱞᱯᱩᱨ, ᱡᱟᱦᱟᱸ ᱫᱚ ᱛᱮᱞᱠᱩᱯᱤ ᱜᱟᱹᱭ ᱜᱷᱟᱴ ᱨᱮ, ᱡᱟᱦᱟᱸ ᱫᱚ ᱥᱟᱱᱛᱟᱲ ᱡᱟᱹᱛᱤ ᱠᱚ ᱛᱮᱦᱮᱧ ᱫᱚ 1 ᱢᱟᱜᱽ ᱨᱮ ᱦᱟᱡᱟᱨ ᱦᱟᱡᱟᱨ ᱞᱟᱠᱷᱚ ᱨᱮ ᱥᱟᱱᱛᱟᱲ ᱠᱚ ᱱᱚᱰᱮ ᱠᱚ ᱡᱟᱣᱨᱟᱜᱼᱟ᱾ ᱟᱨ ᱱᱤᱭᱟᱹ ᱛᱮᱞᱠᱩᱯᱤ ᱜᱟᱹᱭ ᱜᱷᱟᱴ ᱨᱮ ᱡᱟᱦᱟᱸᱭ ᱫᱚᱵᱚᱱ ᱧᱟᱢ ᱠᱟᱫᱮᱭᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ, ᱡᱟᱦᱟᱸᱭ ᱫᱚ ᱥᱟᱹᱨᱤ ᱫᱷᱚᱨᱚᱢ ᱵᱮᱯᱟᱨ ᱛᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱢᱤᱫ ᱯᱩᱛᱷᱤ ᱛᱟᱞᱟᱛᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱨᱩᱯ ᱮᱢ ᱠᱟᱫ ᱛᱟᱵᱚᱱᱟ᱾ ᱟᱨ ᱚᱱᱟ ᱥᱟᱹᱨᱤ ᱫᱷᱚᱨᱚᱢ ᱜᱨᱚᱱᱛᱷᱚ ᱛᱮ ᱥᱮ ᱯᱩᱛᱷᱤ ᱛᱮ ᱥᱟᱱᱟᱢ ᱫᱮᱥ ᱫᱤᱥᱚᱢ ᱨᱮᱱ ᱦᱚᱲ ᱢᱤᱫ ᱨᱮᱱᱟᱜ ᱠᱟᱹᱢᱤ ᱦᱚᱨᱟ ᱥᱮ ᱟᱺᱜᱤᱵᱷᱟᱨᱮ ᱦᱟᱛᱟᱣ ᱠᱟᱫ ᱛᱟᱵᱚᱱᱟᱭ ᱥᱮ ᱠᱟᱹᱢᱤ ᱠᱟᱱᱟᱭ᱾ ᱟᱨ ᱩᱱᱤ ᱜᱮ ᱚᱱᱠᱟ ᱜᱮᱵᱚᱱ ᱱᱤᱛ ᱫᱚᱵᱚᱱ ᱧᱟᱢ ᱠᱟᱫᱮᱭᱟ ᱵᱚᱱ ᱡᱟᱢᱟᱞᱯᱩᱨ ᱛᱮᱞᱠᱩᱯᱤ ᱜᱷᱟᱴ ᱨᱮ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ ᱤᱧᱟᱹᱜ ᱥᱟᱹᱨᱤ ᱫᱷᱚᱨᱚᱢ ᱡᱚᱦᱟᱨ᱾ ᱛᱮᱦᱮᱧ ᱱᱚᱰᱮ ᱦᱮᱡ ᱠᱟᱛᱮ ᱡᱟᱦᱟᱸ ᱟᱵᱚ ᱱᱚᱣᱟ 1 ᱢᱟᱜᱽ, 1 ᱢᱟᱜᱽ ᱵᱮᱯᱟᱨ ᱛᱮ ᱡᱩᱫᱤ ᱢᱤᱫ ᱵᱟᱨ ᱠᱟᱛᱷᱟᱢ ᱞᱟᱹᱭ ᱛᱟᱵᱚᱱ ᱠᱷᱟᱱ᱾ ᱦᱮᱸ, ᱠᱟᱛᱷᱟ ᱦᱩᱭᱩᱜ ᱠᱟᱱᱟ, 1 ᱢᱟᱜᱽ ᱫᱚ ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ, ᱟᱵᱚ ᱥᱟᱱᱛᱟᱲ ᱡᱟᱹᱛᱤᱭᱟᱜ ᱥᱮᱨᱢᱟ ᱨᱮᱱᱟᱜ ᱯᱳᱭᱞᱳ ᱫᱤᱱ ᱠᱟᱱᱟ᱾ ᱟᱵᱚ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ, ᱥᱟᱱᱛᱟᱲ ᱡᱟᱹᱛᱤ ᱟᱹᱨᱤ ᱞᱮᱠᱟᱛᱮ ᱟᱵᱚᱣᱟᱜ 30 ᱨᱮ ᱥᱮ 30 ᱥᱮ ᱱᱚᱣᱟ ᱯᱳᱥ ᱥᱚᱝᱠᱨᱟᱱᱛᱤ ᱦᱩᱭᱩᱜ ᱠᱟᱱᱟ ᱟᱵᱚᱣᱟᱜ ᱢᱩᱪᱟᱹᱫ ᱢᱟᱦᱟ ᱠᱟᱱᱟ, ᱥᱮᱨᱢᱟ ᱢᱩᱪᱟᱹᱫᱚᱜ ᱠᱟᱱᱟ᱾ ᱟᱨ 1 ᱢᱟᱜᱽ ᱠᱷᱚᱱᱟᱜ ᱟᱵᱚᱣᱟᱜ ᱥᱮᱨᱢᱟ ᱮᱦᱚᱵᱚᱜ ᱠᱟᱱᱟ᱾ ᱚᱱᱟ 1 ᱢᱟᱜᱽ ᱠᱷᱚᱱᱟᱜ ᱡᱮ ᱥᱮᱨᱢᱟ ᱟᱵᱚ ᱮᱦᱚᱵᱚᱜ ᱠᱟᱱ ᱫᱚ, ᱱᱚᱣᱟ ᱫᱚ ᱮᱠᱮᱱ ᱟᱵᱚᱣᱟᱜ ᱢᱩᱫᱽ ᱨᱮᱜᱮ ᱵᱟᱝ ᱮᱢᱚᱱᱚᱜ ᱠᱟᱱᱟ᱾ ᱫᱷᱟᱹᱨᱛᱤ ᱨᱮᱱᱟᱜ ᱡᱟᱦᱟᱸ ᱵᱮᱲᱦᱟᱭ ᱛᱮ, ᱡᱮ ᱥᱤᱧ ᱪᱟᱸᱫᱚ ᱵᱮᱲᱦᱟᱭ ᱛᱮ ᱡᱟᱦᱟᱸ ᱟᱵᱚ ᱫᱷᱟᱹᱨᱛᱤ ᱯᱚᱨᱤᱪᱟᱞᱚᱱᱚᱜ ᱠᱟᱱ ᱫᱚ, ᱱᱚᱣᱟ ᱨᱮᱱᱟᱜ ᱩᱛᱛᱚᱨᱟᱭᱚᱱ ᱫᱚᱠᱠᱷᱤᱱᱟᱭᱚᱱ ᱛᱮ ᱦᱟᱹᱴᱤᱧ ᱢᱮᱱᱟᱜ ᱫᱚ, ᱩᱛᱛᱚᱨᱟᱭᱚᱱ ᱫᱚ ᱮᱱᱦᱤᱞᱳᱜ ᱠᱷᱚᱱᱟᱜ ᱮᱦᱚᱵᱚᱜ ᱠᱟᱱᱟ᱾ ᱚᱱᱟᱛᱮ ᱟᱵᱚ ᱛᱮᱦᱮᱧ ᱠᱷᱚᱱᱟᱜ ᱱᱚᱜᱼᱚᱭ ᱟᱵᱚ ᱱᱟᱣᱟ ᱥᱟᱞᱮ ᱱᱟᱣᱟ ᱥᱮᱨᱢᱟ ᱵᱚᱱ ᱮᱦᱚᱵ ᱮᱫᱟ᱾ ᱢᱟᱜᱽ ᱥᱤᱢ ᱨᱮᱫᱚ ᱟᱵᱚ ᱫᱚ ᱱᱚᱣᱟ ᱢᱟᱜᱽ ᱥᱤᱢ, ᱢᱟᱜᱽ ᱵᱚᱸᱜᱟ ᱨᱮ ᱢᱟᱜᱽ ᱥᱤᱢ, ᱱᱚᱜᱼᱚ ᱱᱟ ᱛᱮᱞᱠᱩᱯᱤ ᱜᱟᱹᱭ ᱜᱷᱟᱴ ᱨᱮᱱᱟᱜ ᱟᱵᱚ ᱥᱟᱹᱜᱩᱱ ᱟᱠᱷᱟᱱ ᱡᱟᱛᱨᱟ ᱨᱮ ᱟᱵᱚ ᱡᱟᱝ ᱵᱟᱦᱟ ᱵᱳᱦᱮᱞ ᱠᱟᱛᱮᱫ ᱟᱹᱛᱩ ᱨᱮ, ᱚᱲᱟᱜ ᱨᱮ, ᱟᱯᱟᱱ ᱟᱹᱯᱤᱱ ᱜᱷᱟᱨᱚᱸᱡᱽ ᱨᱮ ᱵᱟᱭ ᱠᱟᱛᱮᱫ ᱟᱵᱚ ᱢᱟᱜᱽ ᱥᱤᱢ ᱵᱚᱱ ᱵᱚᱸᱜᱟᱭᱟ᱾ ᱢᱟᱜᱽ ᱥᱤᱢ ᱵᱚᱸᱜᱟ ᱠᱟᱛᱮᱫ ᱢᱟᱹᱡᱷᱤ ᱜᱚᱰᱮᱛ ᱵᱚᱱ ᱛᱚᱞ ᱠᱚᱣᱟ᱾ ᱚᱱᱟ ᱞᱮᱠᱟᱛᱮ ᱱᱚᱜᱼᱚ ᱱᱟ ᱟᱵᱚ ᱥᱟᱹᱜᱩᱱ ᱟᱠᱷᱟᱱ ᱡᱟᱛᱨᱟ ᱯᱚᱭᱞᱟ ᱢᱟᱜᱽ ᱫᱚ ᱟᱵᱚ ᱦᱚᱲ ᱦᱚᱯᱚᱱᱟᱜ ᱥᱟᱱᱛᱟᱲ ᱡᱟᱹᱛᱤᱭᱟᱜ ᱱᱟᱣᱟ ᱥᱟᱞᱮ ᱨᱮᱱᱟᱜ ᱱᱟᱣᱟ ᱥᱮᱨᱢᱟ ᱨᱮᱱᱟᱜ ᱯᱳᱭᱞᱳ ᱢᱟᱦᱟ ᱠᱟᱱᱟ᱾ ᱱᱚᱜᱼᱚ ᱱᱚᱣᱟ ᱠᱟᱛᱷᱟ᱾ ᱟᱨ ᱱᱚᱰᱮ ᱱᱤᱭᱟᱹ ᱫᱚ ᱛᱮᱞᱠᱩᱯᱤ ᱜᱳᱭᱳᱜᱷᱟᱴ ᱪᱮᱫᱟᱜ ᱵᱚᱱ ᱢᱮᱛᱟᱜ ᱠᱟᱱᱟ? ᱛᱮᱦᱮᱧ ᱡᱟᱦᱟᱸ ᱱᱚᱰᱮ ᱵᱚᱱ ᱦᱮᱡ ᱠᱟᱱᱟ, ᱦᱟᱡᱟᱨ ᱞᱟᱠᱷᱚ ᱨᱮ ᱟᱯᱟᱱ ᱟᱹᱯᱤᱱ ᱦᱚᱲ ᱠᱚ ᱦᱮᱡ ᱠᱟᱱᱟ, ᱟᱯᱟᱱ ᱟᱹᱯᱤᱱ ᱟᱹᱰᱤ ᱨᱚᱠᱚᱢ ᱵᱚᱸᱜᱟ ᱵᱩᱨᱩ ᱫᱤᱥᱚᱜ ᱠᱟᱱᱟ, ᱡᱟᱦᱟᱸ ᱫᱚ ᱱᱚᱰᱮ ᱟᱹᱰᱤ ᱦᱚᱲ ᱚᱥᱛᱷᱤ ᱠᱚ ᱵᱤᱥᱚᱨᱡᱚᱱ ᱫᱟ, ᱟᱹᱰᱤ ᱦᱚᱲ ᱟᱠᱚᱨᱮᱱ ᱦᱟᱯᱲᱟᱢ ᱠᱚ ᱥᱮ ᱯᱩᱨᱵᱚ ᱯᱩᱨᱩᱥ ᱧᱩᱛᱩᱢ ᱛᱮ ᱱᱚᱰᱮ ᱵᱚᱸᱜᱟ ᱵᱩᱨᱩᱭ ᱫᱟᱠᱚ᱾ ᱱᱤᱭᱟᱹ ᱤᱫᱤ ᱠᱟᱛᱮ ᱪᱮᱫ ᱞᱮᱠᱟᱢ ᱞᱟᱹᱭᱮᱫ ᱛᱟᱵᱚᱱᱟ, ᱪᱮᱫ ᱮᱢ ᱢᱮᱱᱮᱫ ᱛᱟᱵᱚᱱᱟ? ᱦᱮᱸ, ᱟᱵᱚᱣᱟᱜ ᱦᱚᱲ ᱦᱚᱯᱚᱱᱟᱜ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱨᱮᱱᱟᱜ ᱡᱟᱦᱟᱸ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱞᱮᱠᱟᱛᱮ ᱟᱵᱚ ᱦᱚᱲ ᱦᱚᱯᱚᱱᱟᱜ ᱱᱚᱜᱼᱚ ᱱᱚᱣᱟ ᱛᱮᱞᱠᱩᱯᱤ ᱜᱟᱹᱭ ᱜᱷᱟᱴ ᱫᱚ ᱢᱟᱨᱟᱝ ᱵᱩᱨᱩᱣᱟᱜ ᱪᱤᱭᱟᱹ ᱜᱷᱟᱴ ᱠᱟᱱᱟ᱾ ᱢᱟᱨᱟᱝ ᱵᱩᱨᱩᱣᱟᱜ ᱪᱤᱭᱟᱹ ᱜᱷᱟᱴ ᱨᱮ ᱟᱵᱚ ᱛᱮᱞ ᱡᱟᱝ ᱵᱟᱦᱟ ᱯᱳᱭᱞᱳᱭ ᱵᱳᱦᱮᱞ ᱦᱚᱪᱚ ᱞᱮᱫ ᱠᱤᱱᱟᱹ ᱞᱤᱴᱟᱹ ᱥᱮ ᱢᱟᱨᱟᱝ ᱵᱩᱨᱩ ᱢᱩᱨᱢᱩ ᱦᱚᱲ ᱨᱮᱱ ᱯᱳᱭᱞᱳ ᱦᱚᱯᱚᱱ ᱤᱱᱫᱮᱱ ᱥᱤᱝ ᱢᱟᱫᱟᱱ ᱥᱤᱝ ᱛᱟᱹᱠᱤᱱ᱾ ᱤᱱᱫᱮᱱ ᱥᱤᱝ ᱢᱟᱫᱟᱱ ᱥᱤᱝ ᱟᱡ ᱵᱟᱵᱟ ᱡᱚᱠᱷᱚᱱ ᱜᱚᱡ ᱜᱩᱨ ᱦᱩᱭᱱᱟ, ᱚᱱᱟᱨᱮ ᱱᱩᱠᱩᱣᱟᱜ ᱡᱟᱝ ᱵᱟᱦᱟ ᱵᱟᱝ ᱦᱟᱞᱟᱝ ᱠᱟᱱᱟ᱾ ᱱᱩᱭᱟᱜ ᱡᱟᱝ ᱵᱟᱦᱟ ᱵᱟᱝ ᱦᱟᱞᱟᱝ ᱞᱮᱱ ᱠᱷᱟᱹᱛᱤᱨ ᱛᱮ ᱡᱟᱦᱟᱸ ᱨᱮᱠᱚ ᱨᱟᱯᱟᱜ ᱞᱮᱫᱮᱭᱟ ᱰᱟᱦᱟᱨ ᱫᱷᱟᱨᱮ ᱨᱮ, ᱤᱱᱫᱮᱱ ᱥᱤᱝ ᱢᱟᱫᱟᱱ ᱥᱤᱝ ᱫᱮᱵᱟᱞᱳᱠ ᱠᱚ ᱦᱮᱡ ᱠᱟᱛᱮ ᱱᱩᱠᱤᱱ ᱱᱚᱣᱟ ᱠᱚ ᱜᱚᱲᱚᱣᱟᱫ ᱠᱤᱱ ᱛᱟᱦᱮᱸᱫ᱾ ᱟᱡ ᱢᱟᱢᱟ ᱛᱟᱠᱚ ᱥᱮ ᱢᱚᱬᱮ ᱠᱚᱣᱟᱜ ᱪᱤᱱ ᱨᱮ ᱱᱩᱠᱩ ᱦᱮᱡ ᱠᱟᱛᱮ ᱱᱚᱣᱟ ᱡᱟᱝ ᱵᱟᱦᱟ ᱫᱟᱦᱚᱱ ᱠᱟᱹᱢᱤ ᱠᱚ ᱠᱟᱹᱢᱤ ᱞᱮᱫᱟ᱾ ᱚᱸᱰᱮ ᱠᱷᱚᱱᱟᱜ ᱡᱟᱝ ᱵᱟᱦᱟ ᱵᱟᱝ ᱦᱟᱞᱟᱝ ᱞᱮᱱ ᱨᱮ ᱡᱟᱦᱟᱸ ᱥᱚᱥᱟᱱ ᱥᱟᱨᱮ ᱠᱚ ᱱᱩᱭ ᱠᱚ ᱫᱟᱦᱚᱱ ᱞᱮᱫᱮᱭᱟ, ᱚᱸᱰᱮ ᱚᱱᱟ ᱢᱟᱫ ᱫᱟᱨᱮ ᱞᱮᱱᱟ᱾ ᱱᱚᱣᱟ ᱢᱟᱫ ᱠᱷᱚᱱᱟᱜ ᱜᱮ ᱱᱩᱭ ᱨᱚᱫᱷᱚᱱ ᱠᱟᱛᱮ ᱩᱱᱠᱤᱱ ᱤᱱᱫᱮᱱ ᱥᱤᱝ ᱢᱟᱫᱟᱱ ᱥᱤᱝ ᱛᱟᱹᱠᱤᱱ ᱡᱚᱠᱷᱚᱱ ᱥᱟᱦᱟᱨ ᱵᱮᱲᱟ ᱫᱷᱟᱨᱮ ᱜᱟᱹᱭ ᱠᱟᱰᱟ ᱰᱟᱝᱨᱤ ᱠᱤᱱ ᱤᱫᱤᱭᱮᱫ ᱠᱚᱣᱟ, ᱩᱱᱨᱮ ᱚᱱᱟ ᱢᱟᱫ ᱫᱟᱨᱮ ᱨᱚᱫᱷᱚᱱ ᱮᱫᱟ, "ᱮ ᱵᱟᱹᱵᱩ ᱤᱱᱫᱮᱱ ᱥᱤᱝ, ᱮ ᱵᱟᱹᱵᱩ ᱢᱟᱫᱟᱱ ᱥᱤᱝ, ᱤᱧ ᱫᱚ ᱵᱟᱹᱵᱩ ᱮᱸᱜᱟᱧ ᱵᱟᱹᱱᱩᱜᱮ, ᱤᱧ ᱫᱚ ᱵᱟᱹᱵᱩ ᱟᱯᱟᱧ ᱵᱟᱹᱱᱩᱜᱮ, ᱤᱧ ᱫᱚ ᱵᱟᱹᱵᱩ ᱡᱚᱱᱚᱢᱮ ᱴᱩᱣᱟᱹᱨ, ᱛᱮᱞᱠᱩᱯᱤ ᱜᱟᱹᱭᱟᱹ ᱜᱷᱟᱴ ᱠᱷᱚᱱ ᱤᱧ ᱫᱚ ᱵᱟᱹᱵᱩ ᱥᱤᱫᱷᱟᱹ ᱟᱹᱜᱩᱧ ᱵᱮᱱ᱾" ᱟᱵᱚᱣᱟᱜ ᱱᱚᱜᱼᱚ ᱱᱚᱣᱟ ᱵᱷᱟᱸᱰᱟᱱ ᱥᱮᱨᱮᱧ ᱨᱮ ᱯᱳᱭᱞᱳ ᱛᱮᱞᱠᱩᱯᱤ ᱜᱟᱹᱭ ᱜᱷᱟᱴ ᱨᱮᱱᱟᱜ ᱧᱩᱛᱩᱢ ᱟᱸᱡᱚᱢ ᱟᱵᱚᱱ᱾ ᱛᱚ ᱞᱤᱴᱟᱹ ᱟᱨᱚ ᱦᱮᱡ ᱠᱟᱛᱮ ᱡᱚᱠᱷᱚᱱ ᱟᱠᱚ ᱚᱲᱟᱜ ᱨᱮ ᱩᱱᱤ ᱮᱸᱫᱮᱞ ᱥᱤᱧ ᱢᱟᱫᱟᱝ ᱥᱤᱧ ᱨᱮᱱ ᱚᱲᱟᱜ ᱜᱚᱢᱠᱮ ᱵᱟᱹᱨᱩ ᱵᱟᱹᱨᱰᱤ ᱥᱮ ᱡᱟᱦᱟᱸᱭ ᱫᱚ ᱯᱩᱬᱜᱤ ᱠᱚ ᱢᱮᱛᱟᱭ ᱠᱮᱭᱟ, ᱱᱩᱭ ᱯᱩᱬᱜᱤ ᱥᱚᱸᱜᱮ ᱠᱟᱛᱷᱟ ᱜᱟᱞᱢᱟᱨᱟᱣ ᱨᱮ ᱢᱮᱱ ᱠᱮᱫᱟᱭ ᱡᱮ ᱱᱩᱭ ᱡᱟᱦᱟᱸᱭ ᱢᱩᱨᱢᱩ ᱦᱚᱲ ᱟᱢᱤᱡ ᱡᱟᱦᱟᱸᱭ ᱡᱟᱶᱟᱭ ᱛᱟᱢ ᱥᱮ ᱟᱢᱤᱡ ᱚᱲᱟᱜ ᱦᱚᱲᱟᱜ ᱡᱟᱝ ᱵᱟᱦᱟ ᱵᱟᱝ ᱦᱟᱞᱟᱝ ᱠᱟᱱᱛᱮ ᱚᱱᱟ ᱠᱷᱚᱱᱟᱜ ᱢᱟᱫ ᱫᱟᱨᱮ ᱟᱠᱟᱱᱟ, ᱩᱱᱤᱜᱮ ᱨᱚᱫᱷᱚᱱ ᱮᱫᱟ᱾ ᱢᱟ ᱱᱩᱠᱤᱱ ᱥᱟᱹᱛ ᱠᱤᱱ ᱢᱮ, ᱤᱧ ᱫᱚ ᱛᱮᱞᱠᱩᱯᱤ ᱜᱟᱹᱭ ᱜᱷᱟᱴ ᱪᱤᱭᱟᱹ ᱠᱟᱛᱮ ᱱᱚᱣᱟ ᱡᱟᱝ ᱵᱟᱦᱟᱧ ᱵᱚᱦᱮᱞᱟ᱾ ᱱᱚᱜᱼᱚᱭ ᱡᱮ ᱱᱚᱣᱟ ᱡᱟᱝ ᱵᱟᱦᱟ ᱵᱚᱦᱮᱞ ᱨᱮᱱᱟᱜ ᱩᱱᱤ ᱟᱹᱭᱩᱨ ᱠᱤᱱ ᱫᱚ ᱮᱱᱦᱤᱞᱳᱜ ᱞᱤᱴᱟᱹ ᱜᱮ ᱱᱩᱠᱤᱱ ᱟᱹᱜᱩᱣᱟᱹᱱ ᱞᱮᱱᱟᱭ᱾ ᱥᱮᱱ ᱠᱟᱛᱮ ᱱᱚᱣᱟ ᱡᱟᱦᱟᱸ ᱨᱮ ᱛᱩᱯᱩᱱ ᱱᱟᱹᱭ ᱛᱮᱞᱠᱩᱯᱤ ᱜᱟᱹᱭ ᱜᱷᱟᱴ ᱨᱮ ᱯᱟᱸᱡᱟ ᱧᱟᱢᱟᱫ ᱠᱤᱱᱟᱹ ᱡᱮ ᱥᱮᱨᱢᱟᱯᱩᱨᱤ ᱠᱷᱚᱱ ᱞᱤᱴᱟᱹ ᱮᱱᱦᱤᱞᱳᱜ ᱜᱟᱹᱭ ᱠᱚ ᱢᱚᱧᱪᱚᱯᱩᱨᱤ ᱨᱮ ᱟᱬᱜᱚᱭᱮᱫ ᱠᱚ ᱛᱟᱦᱮᱱᱮ᱾ ᱟᱬᱜᱚ ᱠᱟᱛᱮ ᱡᱟᱦᱟᱸ ᱴᱷᱮᱱ ᱟᱬᱜᱚ ᱨᱟᱠᱟᱵ ᱛᱮ ᱜᱷᱟᱴ ᱛᱮᱭᱟᱨ ᱞᱮᱱ ᱫᱚ, ᱱᱩᱠᱩᱣᱟᱜ ᱛᱚᱣᱟ ᱠᱚ ᱟᱲᱟᱜ ᱞᱮᱫ ᱫᱚ, ᱱᱚᱣᱟ ᱛᱚᱣᱟ ᱛᱮ ᱚᱱᱟ ᱫᱟᱜ ᱨᱮ ᱢᱮᱥᱟ ᱠᱟᱛᱮ ᱱᱟᱹᱭ ᱛᱮᱭᱟᱨ ᱞᱮᱱᱟ᱾ ᱚᱱᱟ ᱱᱟᱹᱭ ᱨᱮ ᱱᱩᱠᱤᱱ ᱡᱟᱝ ᱵᱟᱦᱟ ᱵᱚᱦᱮᱞ ᱠᱟᱛᱮ ᱮ ᱱᱚᱜᱼᱚᱭ ᱥᱤᱫ ᱥᱤᱪᱤᱞᱮᱫ ᱠᱤᱱᱟᱹᱭ᱾ ᱮᱱ ᱦᱤᱞᱳᱜ ᱟᱵᱚᱣᱟᱜ ᱵᱷᱟᱸᱰᱟᱱ ᱵᱤᱱᱛᱤ ᱨᱮᱱᱟᱜ ᱦᱤᱸᱥ ᱨᱮ, ᱪᱷᱟᱹᱴᱭᱟᱹᱨ ᱵᱤᱱᱛᱤ ᱨᱮ ᱢᱤᱫᱴᱟᱝ ᱯᱟᱨᱴ, ᱵᱷᱟᱸᱰᱟᱱ ᱵᱤᱱᱛᱤ ᱨᱮᱱᱟᱜ ᱦᱤᱸᱥ ᱨᱮ ᱱᱚᱣᱟ ᱠᱟᱛᱷᱟ ᱵᱚᱱ ᱵᱟᱲᱟᱭᱟ, ᱞᱤᱴᱟᱹ ᱚᱠᱟ ᱞᱮᱠᱟ ᱠᱟᱲᱮ ᱟᱬᱜᱚ ᱦᱚᱪᱚ ᱞᱮᱫ ᱠᱤᱱᱟᱹ ᱛᱮᱞᱠᱩᱯᱤ ᱜᱟᱹᱭ ᱜᱷᱟᱴ ᱨᱮ, ᱟᱵᱚ ᱦᱚᱸ ᱚᱱᱠᱟ ᱜᱮ ᱛᱮᱞᱠᱩᱯᱤ ᱜᱟᱹᱭ ᱜᱷᱟᱴ ᱨᱮ ᱱᱤᱛᱚᱜ ᱟᱵᱚ ᱡᱟᱝ ᱵᱟᱦᱟ ᱵᱚᱦᱮᱞ ᱮᱫᱟ ᱵᱚᱱ᱾ ᱚᱱᱟᱛᱮ ᱡᱮ ᱥᱮᱨᱢᱟᱯᱩᱨᱤ ᱠᱷᱚᱱᱟᱜ ᱜᱟᱹᱭ ᱟᱬᱜᱚ ᱠᱷᱟᱹᱛᱤᱨ ᱛᱮ ᱱᱚᱜᱼᱚ ᱱᱚᱣᱟ ᱜᱷᱟᱴ ᱛᱮᱭᱟᱨ ᱞᱮᱱ ᱠᱷᱟᱹᱛᱤᱨ ᱛᱮ ᱜᱟᱹᱭᱟᱹ ᱜᱷᱟᱴ, ᱟᱨ ᱱᱚᱜᱼᱚᱭ ᱡᱮ ᱩᱱᱤᱭᱟᱜ ᱠᱩᱯᱤ ᱥᱩᱱᱩᱢ ᱡᱟᱦᱟᱸ ᱜᱟᱹᱭ ᱜᱩᱯᱤ ᱠᱚᱫᱚ, ᱩᱱᱤ ᱫᱚ ᱜᱟᱹᱭ ᱜᱩᱯᱤ ᱢᱩᱨᱢᱩ ᱦᱚᱲ ᱢᱟᱨᱦᱟᱭ ᱛᱟᱦᱮᱸ ᱠᱟᱱᱟ, ᱜᱟᱹᱭ ᱜᱩᱯᱤ ᱞᱟᱹᱜᱤᱫ ᱡᱟᱦᱟᱸ ᱠᱩᱯᱤ ᱥᱩᱱᱩᱢᱮ ᱤᱫᱤᱭᱮᱫ ᱛᱟᱦᱮᱸ ᱫᱚ, ᱚᱱᱟ ᱵᱟᱸᱫᱟ ᱮᱢ ᱠᱟᱛᱮ ᱱᱩᱠᱩ ᱫᱚ ᱱᱚᱣᱟ ᱠᱚ ᱠᱤᱨᱤᱧ ᱞᱮᱫ ᱠᱷᱟᱹᱛᱤᱨ ᱛᱮ ᱱᱚᱣᱟ ᱫᱚ ᱛᱮᱞᱠᱩᱯᱤ ᱜᱟᱹᱭ ᱜᱷᱟᱴ ᱠᱚ ᱧᱩᱛᱩᱢ ᱟᱠᱟᱫᱟ᱾ ᱛᱚ ᱱᱚᱜᱼᱚᱭ ᱡᱟᱢᱟᱞᱯᱩᱨ ᱨᱮᱱᱟᱜ ᱱᱚᱣᱟ ᱯᱩᱵ ᱟᱲᱮ ᱨᱮ ᱡᱟᱦᱟᱸ ᱛᱩᱯᱩᱱ ᱱᱟᱹᱭ ᱥᱮ ᱫᱟᱢᱳᱫᱚᱨ ᱱᱟᱹᱭ ᱵᱚᱦᱮᱞᱚᱜ ᱠᱟᱱ ᱫᱚ, ᱱᱚᱰᱮ ᱥᱮᱨᱢᱟᱴᱤ ᱨᱮ ᱚᱱᱟ ᱯᱳᱭᱞᱳ ᱫᱤᱱ, ᱚᱱᱟ 1 ᱢᱟᱜᱽ ᱨᱮ ᱡᱟᱝ ᱵᱟᱦᱟ ᱫᱚ ᱛᱤᱸᱜᱤᱱ ᱫᱚᱦᱚ ᱠᱟᱱ ᱱᱚᱣᱟ ᱡᱟᱹᱛ ᱨᱩᱣᱟᱹᱲ ᱠᱟᱛᱮ ᱦᱟᱡᱟᱨ ᱦᱟᱡᱟᱨ ᱞᱟᱠᱷᱚ ᱞᱟᱠᱷᱚ ᱟᱵᱚ ᱥᱟᱱᱛᱟᱲ ᱦᱚᱯᱚᱱ ᱡᱟᱝ ᱵᱟᱦᱟ ᱠᱚ ᱵᱚᱦᱮᱞ ᱮᱫᱟ᱾ ᱱᱚᱰᱮ ᱩᱢᱩᱜ ᱠᱟᱱᱟ ᱠᱚ᱾ ᱚᱱᱟ ᱩᱢ ᱠᱟᱛᱮ ᱟᱨᱚ ᱡᱟᱝ ᱵᱟᱦᱟ ᱡᱟᱦᱟᱸᱭ ᱠᱚ ᱟᱹᱜᱩ ᱠᱟᱫ ᱫᱚ, ᱡᱟᱦᱟᱸᱭ ᱠᱚ ᱫᱚᱦᱚ ᱵᱟᱹᱠᱤ ᱢᱮᱱᱟᱜ ᱫᱚ, ᱚᱱᱟ ᱠᱚ ᱵᱚᱦᱮᱞ ᱠᱟᱛᱮ ᱦᱟᱯᱲᱟᱢ ᱠᱚᱣᱟᱜ ᱩᱢᱩᱞ ᱵᱷᱤᱛᱤᱨ ᱛᱮ ᱵᱟᱭ ᱠᱟᱛᱮ ᱱᱟᱣᱟ ᱥᱮᱨᱢᱟ ᱨᱮᱱᱟᱜ ᱠᱟᱹᱢᱤ ᱦᱚᱨᱟ ᱠᱚ ᱮᱦᱚᱵᱟ᱾ ᱱᱚᱜᱼᱚ ᱱᱟ ᱦᱩᱭᱩᱜ ᱠᱟᱱᱟ, ᱚᱱᱟᱛᱮ ᱛᱮᱞᱠᱩᱯᱤ ᱜᱟᱹᱭ ᱜᱷᱟᱴ ᱱᱚᱣᱟ ᱧᱩᱛᱩᱢ ᱟᱠᱟᱱᱟ᱾ ᱱᱚᱜᱼᱚᱭ ᱱᱚᱣᱟ ᱠᱟᱛᱷᱟ᱾ ᱟᱪᱪᱷᱟ, ᱛᱮᱦᱮᱧ ᱱᱚᱰᱮ ᱡᱟᱦᱟᱸᱢ ᱞᱟᱹᱭ ᱠᱮᱫᱟ ᱛᱮᱞᱠᱩᱯᱤ ᱜᱟᱹᱭ ᱜᱷᱟᱴ, ᱱᱚᱰᱮ ᱫᱚ ᱟᱯᱟᱱ ᱟᱹᱯᱤᱱ ᱱᱚᱰᱮ ᱠᱟᱹᱢᱤ ᱦᱚᱨᱟ ᱫᱤᱥᱟᱹᱜ ᱠᱟᱱᱟ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ? ᱪᱮᱫᱟᱜ ᱥᱮ ᱱᱚᱰᱮ ᱟᱹᱰᱤ ᱦᱚᱲ ᱱᱚᱰᱮ ᱛᱩᱯᱩᱱ ᱠᱚ ᱦᱮᱡ ᱠᱟᱱᱟ ᱥᱮ ᱢᱟᱱᱮ ᱱᱚᱰᱮ ᱠᱚ ᱧᱮᱞ ᱠᱚ ᱦᱮᱡ ᱟᱠᱟᱱᱟ, ᱢᱤᱫᱴᱮᱱ ᱦᱟᱯᱲᱟᱢ ᱠᱚ ᱧᱩᱛᱩᱢ ᱛᱮ ᱵᱚᱸᱜᱟ ᱦᱩᱭᱩᱜ ᱠᱟᱱᱟ, ᱱᱤᱭᱟᱹ ᱤᱫᱤ ᱪᱮᱫ ᱢᱮᱱᱟᱜ ᱠᱷᱟᱡ? ᱡᱟᱦᱟᱸᱭ ᱠᱚ ᱱᱚᱰᱮ ᱦᱟᱯᱲᱟᱢ ᱠᱚ ᱧᱩᱛᱩᱢ ᱛᱮᱠᱚ ᱡᱟᱦᱟᱸ ᱠᱚ ᱵᱚᱸᱜᱟ ᱵᱩᱨᱩᱭᱮᱫ ᱫᱚ, ᱱᱚᱣᱟ ᱫᱚ ᱡᱟᱦᱟᱸᱭ ᱠᱚ ᱡᱟᱝ ᱵᱟᱦᱟ ᱠᱚ ᱵᱳᱦᱮᱞ ᱟᱠᱟᱫᱟ, ᱩᱱᱠᱩᱣᱟᱜ ᱠᱷᱮᱛᱨᱮ ᱜᱮ ᱱᱚᱣᱟ ᱫᱚ ᱠᱟᱛᱷᱟ ᱫᱚ ᱜᱟᱱᱚᱜᱼᱟ᱾ ᱢᱮᱱᱠᱷᱟᱱ ᱡᱟᱦᱟᱸᱭ ᱠᱚ ᱦᱟᱯᱲᱟᱢ ᱠᱚ ᱚᱲᱟᱜ ᱵᱷᱤᱛᱤᱨ ᱨᱮᱠᱚ ᱵᱟᱭ ᱟᱠᱟᱫ ᱠᱚᱣᱟ, ᱱᱩᱠᱩ ᱫᱚ ᱵᱟᱦᱨᱮ ᱛᱮᱫᱚ ᱵᱟᱠᱚ ᱦᱤᱡᱩᱜᱼᱟ᱾ ᱡᱟᱦᱟᱸᱭ ᱠᱚ ᱵᱟᱠᱚ ᱵᱟᱭ ᱠᱟᱱᱟ, ᱩᱱᱠᱩ ᱞᱟᱹᱜᱤᱫ ᱵᱚᱸᱜᱟ ᱵᱩᱨᱩᱭᱟ᱾ ᱱᱚᱣᱟ ᱫᱚ ᱟᱵᱚ ᱦᱚᱲ ᱦᱚᱯᱚᱱ ᱵᱟᱝ ᱵᱟᱲᱟᱭ ᱠᱷᱟᱹᱛᱤᱨ ᱛᱮ ᱟᱠᱚ ᱩᱢᱩᱜ ᱱᱟᱲᱠᱟᱜ ᱠᱟᱱᱟ ᱠᱚ, ᱩᱢᱩᱜ ᱠᱟᱱᱟ ᱠᱚ, ᱱᱟᱣᱟ ᱥᱟᱞᱮ ᱱᱟᱣᱟ ᱥᱮᱨᱢᱟ ᱠᱚ ᱮᱦᱚᱵ ᱮᱫᱟ, ᱚᱱᱟ ᱥᱟᱶᱛᱮ ᱦᱟᱯᱲᱟᱢ ᱠᱚ ᱱᱚᱰᱮ ᱠᱚ ᱵᱚᱸᱜᱟ ᱟᱠᱚ ᱠᱟᱱᱟ᱾ ᱱᱚᱣᱟ ᱫᱚ ᱵᱟᱝ ᱴᱷᱤᱠᱟ᱾ ᱠᱟᱨᱚᱱ ᱟᱵᱚᱨᱮᱱ ᱫᱚ ᱦᱟᱯᱲᱟᱢ ᱠᱚᱫᱚ ᱵᱷᱤᱛᱟᱹᱨ ᱨᱮ ᱢᱮᱱᱟᱜ ᱠᱚᱣᱟ᱾ ᱱᱩᱠᱩ ᱫᱚ ᱡᱟᱦᱟᱸᱭ ᱠᱚᱠᱚ ᱵᱟᱭ ᱠᱟᱱᱟ, ᱩᱱᱠᱩ ᱫᱚ ᱵᱷᱤᱛᱟᱹᱨ ᱵᱟᱦᱨᱮ ᱛᱮ ᱵᱟᱵᱚᱱ ᱩᱰᱩᱠ ᱠᱚᱣᱟ᱾ ᱛᱚ ᱚᱱᱟᱨᱮ ᱞᱮᱠᱟᱛᱮ ᱱᱚᱣᱟ ᱫᱚ ᱛᱩᱯᱩᱱ ᱠᱟᱱᱟ ᱠᱚ ᱦᱚᱲ, ᱱᱤᱛᱚᱜ ᱠᱟᱛᱷᱟ ᱠᱚ ᱵᱩᱡᱽ ᱮᱫᱟ ᱵᱟᱹᱭ ᱵᱟᱹᱭ ᱛᱮ ᱡᱮ ᱵᱟᱝ, ᱱᱚᱣᱟ ᱫᱚ ᱡᱟᱦᱟᱸᱭ ᱠᱚᱠᱚ ᱡᱟᱝ ᱵᱟᱦᱟ ᱠᱚ ᱵᱳᱦᱮᱞ ᱠᱮᱫᱟ, ᱩᱱᱠᱩ ᱜᱮᱠᱚ ᱵᱚᱸᱜᱟᱭᱟ᱾ ᱞᱮᱸᱜᱟ ᱛᱤ ᱛᱮ ᱠᱟᱲᱮ ᱠᱚ ᱟᱬᱜᱚᱭᱟ, ᱡᱚᱡᱚᱢ ᱛᱤ ᱛᱮ ᱜᱩᱲ ᱛᱟᱵᱮᱱ ᱵᱚᱸᱜᱟ ᱦᱚᱴᱚ ᱠᱟᱛᱮᱫ ᱠᱚ ᱟᱠᱚ ᱠᱚ ᱪᱟᱞᱟᱜᱼᱟ᱾ ᱱᱚᱣᱟ ᱯᱨᱚᱥᱟᱫ ᱤᱫᱤ ᱠᱟᱛᱮᱫ ᱱᱚᱣᱟ ᱛᱮ ᱩᱢᱩᱞ ᱠᱚ ᱟᱫᱮᱨ ᱤᱫᱤᱭᱟ, ᱛᱟᱞᱟ ᱚᱲᱟᱜ ᱵᱷᱤᱛᱟᱹᱨ ᱨᱮᱠᱚ ᱟᱥᱚᱱ ᱨᱮᱠᱚ ᱵᱟᱭᱟ᱾ ᱛᱚ ᱚᱱᱟᱨᱮ ᱟᱵᱚ ᱱᱤᱛᱚᱜ ᱫᱚ ᱦᱚᱲ ᱵᱟᱲᱟᱭ ᱵᱟᱝ ᱵᱟᱲᱟᱭ ᱠᱟᱛᱮᱫ ᱱᱚᱣᱟ ᱠᱚ ᱟᱯᱟᱱ ᱟᱹᱯᱤᱱ ᱠᱚ ᱱᱚᱣᱟ ᱠᱚ ᱵᱚᱸᱜᱟᱭᱮᱫ ᱨᱮᱦᱚᱸ, ᱱᱚᱣᱟ ᱫᱚ ᱛᱟᱭᱚᱢ ᱫᱟᱨᱟᱢ ᱨᱮ ᱦᱚᱲ ᱠᱚ ᱵᱩᱡᱷᱟᱹᱣ ᱞᱮᱠᱷᱟᱱ ᱫᱚ ᱵᱟᱠᱚ ᱵᱚᱸᱜᱟᱭᱟ᱾ ᱱᱚᱜᱼᱚ ᱱᱚᱣᱟ ᱠᱟᱛᱷᱟ᱾ ᱟᱨᱦᱚᱸ ᱱᱤᱭᱟᱹ ᱥᱟᱶ ᱡᱩᱴᱤ ᱛᱚᱨᱟ, ᱡᱟᱦᱟᱸ ᱫᱚ ᱱᱚᱰᱮ ᱦᱮᱡ ᱠᱟᱛᱮ ᱧᱮᱞᱚᱜ ᱠᱟᱱᱟ ᱢᱤᱫᱴᱮᱱ, ᱡᱟᱦᱟᱸ ᱱᱚᱰᱮ ᱫᱤᱥᱚᱜ ᱠᱟᱱᱟ, ᱱᱚᱰᱮ ᱧᱮᱞ ᱫᱟ, ᱱᱚᱰᱮ ᱫᱚ ᱡᱟᱦᱟᱸ ᱦᱟᱱᱛᱮ ᱥᱟᱢᱟᱝ ᱠᱟᱛᱮ ᱠᱚ, ᱦᱟᱱᱛᱮ ᱯᱩᱵ ᱥᱮᱫ ᱠᱚ ᱥᱟᱢᱟᱝ ᱫᱟ, ᱩᱛᱛᱚᱨ ᱥᱮᱫ ᱡᱟᱦᱟᱸ ᱡᱮᱢᱚᱱ ᱯᱟᱨ ᱠᱚ ᱧᱟᱢ ᱫᱟ, ᱱᱚᱜᱼᱚ ᱱᱚᱝᱠᱟ ᱠᱚ ᱵᱚᱸᱜᱟᱭᱮᱫᱟ᱾ ᱱᱤᱭᱟᱹ ᱱᱚᱰᱮ ᱫᱤᱥᱚᱭᱮᱱᱟ ᱱᱤᱭᱟᱹ ᱪᱷᱚᱵᱤ, ᱪᱮᱫᱟᱜ ᱥᱮ ᱯᱩᱵ ᱯᱚᱥᱪᱤᱢ ᱩᱛᱛᱚᱨ ᱫᱚᱠᱠᱷᱤᱱ ᱡᱟᱦᱟᱸ ᱥᱟᱢᱟᱝ ᱮ ᱧᱟᱢ ᱫᱟ, ᱚᱱᱛᱮ ᱜᱮ ᱵᱚᱸᱜᱟ ᱫᱩᱲᱩᱵ ᱠᱟᱛᱮ ᱵᱚᱸᱜᱟᱭᱮᱫᱟ᱾ ᱱᱤᱭᱟᱹ ᱤᱫᱤ ᱪᱮᱫ ᱮᱢ ᱢᱮᱱᱟ? ᱦᱮᱸ, ᱱᱚᱣᱟ ᱫᱚ ᱦᱩᱭᱩᱜ ᱠᱟᱱᱟ ᱟᱵᱚᱣᱟᱜ ᱡᱮ ᱥᱮᱨᱣᱟ ᱫᱚ ᱱᱚᱣᱟ ᱠᱟᱱᱟ, ᱟᱵᱚᱣᱟᱜ ᱯᱩᱵ ᱫᱤᱥᱚᱢ ᱫᱚ ᱵᱚᱸᱜᱟ ᱫᱤᱥᱚᱢ ᱠᱟᱱᱟ᱾ ᱦᱟᱯᱲᱟᱢ ᱠᱚ ᱡᱟᱦᱟᱸᱭ ᱠᱚ ᱜᱚᱡ ᱜᱩᱨ ᱟᱠᱟᱱᱟ, ᱱᱩᱠᱩ ᱟᱵᱚ ᱫᱚ ᱱᱚᱣᱟ ᱟᱵᱚ ᱡᱚᱠᱷᱚᱱ ᱢᱟᱲᱜᱷᱟᱴᱤ ᱛᱮᱵᱚᱱ ᱤᱫᱤᱭᱮᱫ ᱠᱚᱣᱟ, ᱫᱚᱠᱠᱷᱤᱱ ᱥᱮᱫ ᱵᱚᱦᱚᱜ ᱠᱟᱛᱮ ᱵᱚᱱ ᱨᱟᱯᱟᱜ ᱟᱠᱟᱫ ᱠᱚ ᱨᱮᱦᱚᱸ, ᱱᱩᱠᱩ ᱫᱚ ᱫᱚᱠᱠᱷᱤᱱ ᱫᱷᱟᱨᱮ ᱥᱮ ᱩᱛᱛᱚᱨ ᱫᱷᱟᱨᱮ ᱚᱠᱟ ᱥᱮᱫ ᱨᱮ ᱵᱟᱹᱱᱩᱜ ᱠᱚᱣᱟ, ᱱᱩᱠᱩ ᱫᱚ ᱵᱚᱸᱜᱟ ᱫᱤᱥᱚᱢ ᱨᱮᱠᱚ ᱦᱮᱡ ᱢᱮᱥᱟᱜᱼᱟ᱾ ᱱᱚᱣᱟ ᱫᱚ ᱯᱩᱵ ᱫᱤᱥᱚᱢ ᱦᱩᱭᱩᱜ ᱠᱟᱱᱟ ᱵᱚᱸᱜᱟ ᱫᱤᱥᱚᱢ᱾ ᱪᱮᱫᱟᱜ ᱥᱤᱧ ᱪᱟᱸᱫᱚ ᱯᱩᱵ ᱫᱤᱥᱚᱢ ᱠᱷᱚᱱ ᱜᱮ ᱨᱟᱠᱟᱵᱟᱭ᱾ ᱟᱫᱚ ᱚᱱᱟ ᱞᱮᱠᱟᱛᱮ ᱱᱚᱣᱟ ᱡᱟᱦᱟᱸ ᱠᱚ ᱵᱚᱸᱜᱟᱭᱮᱫ ᱫᱚ ᱦᱟᱱᱛᱮ ᱱᱟᱛᱮ ᱥᱟᱢᱟᱝ ᱫᱚ ᱵᱟᱝ ᱠᱟᱱᱟ᱾ ᱚᱱᱟᱛᱮ ᱛᱮᱞᱠᱩᱯᱤ ᱜᱟᱹᱭᱟᱹ ᱜᱷᱟᱴ ᱡᱟᱦᱟᱸ ᱵᱮᱨᱮᱫ ᱟᱠᱟᱱ ᱫᱚ ᱯᱩᱵ ᱟᱲᱮ ᱨᱮ ᱵᱮᱨᱮᱫ ᱟᱠᱟᱱᱟ, ᱯᱚᱥᱪᱤᱢ ᱟᱲᱮ ᱨᱮᱫᱚ ᱚᱱᱟ ᱫᱚ ᱵᱟᱝ ᱵᱮᱨᱮᱫᱼᱟ᱾ ᱛᱤᱱᱟᱹᱜ ᱟᱵᱚ ᱟᱹᱛᱩ ᱨᱮ, ᱚᱲᱟᱜ ᱨᱮ ᱵᱷᱟᱸᱰᱟᱱᱚᱜ ᱚᱠᱛᱚ ᱨᱮ ᱛᱤᱱ ᱚᱠᱛᱚ ᱟᱵᱚ ᱯᱩᱠᱷᱨᱤ ᱜᱷᱟᱴ ᱨᱮᱵᱚᱱ ᱵᱚᱸᱜᱟ ᱵᱩᱨᱩᱭᱟ, ᱟᱵᱚ ᱫᱚ ᱯᱩᱵ ᱥᱮᱫ ᱥᱟᱢᱟᱝ ᱠᱟᱛᱮ ᱜᱮ ᱵᱚᱸᱜᱟ ᱦᱩᱭᱩᱜ ᱛᱟᱵᱚᱱᱟ᱾ ᱯᱩᱠᱷᱨᱤ ᱨᱮᱱᱟᱜ ᱯᱩᱵ ᱟᱲᱮ ᱨᱮᱜᱮ, ᱯᱩᱵ ᱟᱲᱮ ᱨᱮᱜᱮ ᱱᱚᱣᱟ ᱵᱚᱸᱜᱟ ᱯᱚᱭᱮᱱᱴ ᱵᱮᱱᱟᱣ ᱦᱩᱭᱩᱜᱼᱟ᱾ ᱛᱚ ᱚᱱᱟ ᱞᱮᱠᱟᱛᱮ ᱟᱵᱚ ᱯᱩᱵ ᱫᱤᱥᱚᱢ ᱜᱮ ᱵᱚᱸᱜᱟ ᱫᱤᱥᱚᱢ ᱠᱷᱟᱹᱛᱤᱨ ᱛᱮ ᱦᱟᱯᱲᱟᱢ ᱠᱚ ᱜᱚᱡ ᱜᱩᱨ ᱠᱟᱛᱮ ᱯᱩᱵ ᱫᱤᱥᱚᱢ ᱨᱮ ᱵᱚᱸᱜᱟ ᱫᱤᱥᱚᱢ ᱨᱮᱠᱚ ᱥᱮᱱ ᱢᱮᱥᱟᱜᱼᱟ᱾ ᱚᱱᱟᱛᱮ ᱯᱩᱵ ᱥᱮᱫ ᱥᱟᱢᱟᱝ ᱠᱟᱛᱮ ᱟᱵᱚ ᱵᱚᱸᱜᱟ ᱵᱩᱨᱩ ᱜᱮ ᱡᱚᱛᱷᱟᱛ ᱠᱟᱱᱟ᱾ ᱱᱚᱜᱼᱚ ᱱᱚᱣᱟ ᱠᱟᱛᱷᱟ᱾ ᱡᱟᱦᱟᱸᱭ ᱠᱚ ᱱᱚᱰᱮ ᱮᱢᱱᱤ ᱠᱚ ᱧᱮᱞ ᱠᱚ ᱦᱮᱡ ᱠᱟᱱᱟ ᱥᱮ ᱛᱩᱯᱩᱱ ᱠᱚ, ᱱᱚᱰᱮ ᱪᱮᱫ ᱠᱚ ᱪᱤᱠᱟᱹᱭ ᱛᱟᱵᱚᱱᱟ? ᱱᱚᱰᱮ ᱦᱮᱡ ᱠᱟᱛᱮ ᱡᱟᱦᱟᱸᱭ ᱠᱚ ᱢᱟ ᱚᱥᱛᱷᱤ ᱠᱚ ᱜᱚᱜ ᱫᱚᱦᱚ ᱠᱟᱫᱟ, ᱩᱱᱠᱩ ᱢᱟ ᱟᱠᱷᱟᱱ ᱨᱮ ᱥᱮ ᱯᱚᱭᱞᱟ ᱨᱮ ᱦᱮᱡ ᱠᱟᱛᱮ ᱚᱥᱛᱷᱤ ᱵᱤᱥᱚᱨᱡᱚᱱ ᱟᱠᱚ ᱥᱮ ᱠᱟᱲᱮ ᱠᱚ ᱟᱬᱜᱚᱭᱟ ᱥᱮ ᱟᱨ ᱡᱟᱦᱟᱸᱭ ᱠᱚ ᱠᱟᱹᱢᱤᱭᱟ᱾ ᱮᱢᱱᱤ ᱡᱟᱦᱟᱸᱭ ᱦᱚᱲ ᱠᱚ ᱱᱚᱣᱟ ᱫᱮᱥ ᱫᱤᱥᱚᱢ ᱠᱷᱚᱱ ᱦᱟᱡᱟᱨ ᱦᱟᱡᱟᱨ ᱞᱟᱠᱷᱚ ᱠᱚ ᱦᱚᱲ ᱠᱚ ᱦᱮᱡ ᱠᱟᱱ ᱛᱟᱵᱚᱱᱟ, ᱱᱩᱠᱩ ᱫᱚ ᱛᱟᱦᱚᱞᱮ ᱱᱚᱰᱮ ᱚᱠᱟ ᱴᱷᱮᱱ ᱠᱚ ᱵᱚᱸᱜᱟᱭᱟ? ᱮᱢᱱᱤ ᱵᱚᱸᱜᱟ ᱜᱟᱱᱚᱜ ᱛᱟᱵᱚᱱᱟ? ᱦᱮᱸ, ᱱᱚᱰᱮ ᱫᱚ ᱢᱟᱨᱟᱝ ᱵᱩᱨᱩᱣᱟᱜ ᱛᱷᱟᱱ ᱢᱮᱱᱟᱜᱼᱟ᱾ ᱛᱮᱞᱠᱩᱯᱤ ᱜᱟᱹᱭᱟᱹᱜᱷᱟᱴ ᱨᱮ ᱢᱟᱨᱟᱝ ᱵᱩᱨᱩᱣᱟᱜ ᱛᱷᱟᱱ ᱵᱮᱨᱮᱫ ᱟᱠᱟᱱᱟ᱾ ᱱᱚᱣᱟ ᱢᱟᱨᱟᱝ ᱵᱩᱨᱩ ᱛᱷᱟᱱ ᱨᱮ ᱱᱩᱠᱩ ᱱᱚᱰᱮ ᱟᱠᱚ ᱱᱚᱜᱼᱚᱱᱟ ᱱᱚᱰᱮ ᱜᱩᱲ ᱛᱟᱵᱮᱱ, ᱢᱩᱲᱠᱤ ᱢᱤᱴᱷᱟᱹᱭ, ᱢᱩᱲᱠᱤ ᱵᱟᱛᱟᱥᱟ, ᱱᱚᱣᱟ ᱠᱚ ᱤᱫᱤ ᱠᱟᱛᱮ ᱚᱸᱰᱮ ᱠᱚ ᱮᱢ ᱞᱮᱠᱷᱟᱱ ᱠᱚ ᱱᱚᱰᱮ ᱫᱤᱲᱦᱤ ᱢᱮᱱᱟᱭᱟ, ᱡᱟᱦᱟᱸᱭ ᱫᱚ ᱜᱷᱟᱴ ᱯᱟᱨᱜᱟᱱᱟ ᱠᱟᱱᱟᱭ, ᱱᱩᱭ ᱱᱚᱣᱟ ᱱᱚᱰᱮ ᱱᱚᱣᱟ ᱮᱢ ᱮᱫᱟᱭ᱾ ᱚᱸᱰᱮ ᱠᱚ ᱵᱚᱸᱜᱟ ᱠᱟᱛᱮ ᱰᱚᱵᱚᱜ ᱠᱟᱛᱮ ᱱᱟᱹᱭ ᱨᱮᱱᱟᱜ ᱫᱟᱜ ᱠᱚ ᱛᱤᱨᱯᱤ ᱡᱚᱝ ᱠᱟᱱᱟ᱾ ᱟᱨ ᱡᱟᱦᱟᱸᱭ ᱠᱚᱫᱚ ᱠᱚ ᱛᱩᱯᱩ ᱠᱟᱛᱮ ᱠᱚ ᱛᱩᱯᱩᱱ ᱠᱟᱱᱟ, ᱩᱱᱠᱩ ᱫᱚ ᱛᱩᱯᱩ ᱥᱟᱯᱷᱟ ᱠᱟᱛᱮ ᱱᱚᱣᱟ ᱜᱷᱟᱴ, ᱱᱚᱣᱟ ᱢᱟᱨᱟᱝ ᱵᱩᱨᱩ ᱛᱷᱟᱱ ᱨᱮᱠᱚ ᱵᱚᱸᱜᱟᱭᱟ᱾ ᱱᱚᱰᱮ ᱛᱮᱞᱠᱩᱯᱤ ᱜᱟᱹᱭᱜᱷᱟᱴ ᱨᱮ ᱢᱟᱨᱟᱝ ᱵᱩᱨᱩᱣᱟᱜ ᱛᱷᱟᱱ ᱢᱮᱱᱟᱜ ᱠᱷᱟᱹᱛᱤᱨ ᱛᱮ ᱥᱟᱱᱟᱢ ᱦᱚᱲ ᱜᱮ ᱡᱟᱦᱟᱸᱭ ᱠᱚ ᱦᱤᱡᱩᱜᱼᱟ, ᱱᱚᱰᱮ ᱢᱟᱨᱟᱝ ᱵᱩᱨᱩᱣᱟᱜ ᱛᱷᱟᱱ ᱨᱮᱠᱚ ᱵᱚᱸᱜᱟ ᱵᱩᱨᱩᱭᱟ᱾ ᱱᱚᱣᱟ ᱢᱤᱫᱴᱟᱝ ᱟᱵᱚᱣᱟᱜ ᱫᱚ ᱥᱟᱱᱛᱟᱲ ᱡᱟᱹᱛᱤᱭᱟᱜ ᱥᱩᱯᱨᱩᱫᱚᱜ ᱨᱮᱱᱟᱜ, ᱢᱟᱨᱟᱝ ᱵᱩᱨᱩ ᱴᱷᱮᱱ ᱟᱵᱚ ᱥᱩᱯᱨᱩᱫᱚᱜ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ᱾ ᱟᱨ ᱢᱤᱫᱴᱟᱝ ᱱᱚᱣᱟ ᱠᱟᱛᱷᱟ ᱠᱚ ᱞᱟᱹᱭᱟ, ᱡᱟᱦᱟᱸᱭ ᱠᱚ ᱡᱟᱝ ᱵᱟᱦᱟ ᱠᱚ ᱵᱚᱦᱮᱞᱮᱫ, ᱱᱩᱠᱩ ᱢᱟ ᱦᱟᱯᱲᱟᱢ ᱠᱚ ᱵᱚᱦᱮᱞ ᱠᱟᱛᱮ ᱵᱷᱤᱛᱤᱨ ᱛᱮ ᱚᱲᱟᱜ ᱠᱚ ᱤᱫᱤᱭᱮᱫ ᱜᱮ, ᱡᱟᱦᱟᱸᱭ ᱠᱚ ᱵᱟᱠᱚ ᱤᱭᱟᱹᱭᱮᱫᱟ, ᱵᱟᱠᱚ ᱵᱚᱦᱮᱞ ᱮᱫᱟ, ᱱᱩᱠᱩ ᱫᱚ ᱵᱚᱸᱜᱟ ᱵᱩᱨᱩ ᱴᱷᱮᱱ, ᱱᱩᱠᱩ ᱫᱚ ᱱᱚᱣᱟ ᱠᱟᱛᱷᱟ ᱠᱚ ᱢᱮᱱᱟ ᱡᱮ ᱢᱟᱨᱟᱝ ᱵᱩᱨᱩ ᱴᱷᱮᱱ ᱠᱚ ᱢᱮᱱᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱱᱟᱣᱟ ᱥᱟᱞᱮ ᱱᱟᱣᱟ ᱥᱮᱨᱢᱟ, ᱤᱧ ᱩᱢ ᱮᱱᱟᱹᱧ, ᱱᱟᱲᱠᱟᱭᱮᱱᱟᱹᱧ, ᱱᱚᱜᱼᱚ ᱱᱚᱣᱟ ᱛᱮᱞᱠᱩᱯᱤ ᱜᱟᱹᱭ ᱠᱟᱱᱟ, ᱥᱤᱫᱚᱜ ᱥᱩᱪᱤᱜ ᱠᱟᱹᱱᱟᱹᱧ, ᱪᱟᱞᱟᱜ ᱠᱟᱹᱱᱟᱹᱧ, ᱤᱧᱟᱹᱜ ᱱᱟᱣᱟ ᱥᱮᱨᱢᱟ ᱥᱚᱢ ᱵᱚᱪᱷᱚᱨ ᱥᱮ ᱱᱤᱭᱟᱹ ᱜᱚᱴᱟ ᱥᱮᱨᱢᱟ ᱱᱟᱭ ᱨᱮ, ᱱᱟᱯᱟᱭ ᱨᱮ, ᱡᱤᱣᱤ ᱨᱮ, ᱡᱚᱛᱟ ᱨᱮ, ᱫᱷᱚᱱ ᱜᱮ, ᱫᱩᱨᱤᱵᱽ ᱜᱮ, ᱥᱤᱨᱡᱚᱱ ᱜᱮ, ᱥᱤᱨᱡᱟᱹᱣ ᱵᱤᱨᱡᱟᱹᱣ ᱠᱟᱹᱛᱤᱧᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱱᱚᱜᱼᱚ ᱱᱚᱝᱠᱟ ᱟᱠᱚ ᱯᱨᱚᱛᱛᱮᱠᱴᱤ ᱦᱚᱲ ᱟᱯᱚᱱ ᱠᱚᱭᱟ᱾ ᱚᱸᱰᱮ ᱟᱯᱚᱱ ᱡᱟᱦᱟᱸᱭ ᱜᱮ 16 ᱟᱱᱟ, ᱚᱠᱚᱭ ᱫᱚ 10 ᱴᱟᱠᱟ, ᱟᱨᱚ ᱛᱤᱱᱟᱹᱜ ᱦᱚᱲ ᱫᱚ ᱟᱨᱚ 50 ᱴᱟᱠᱟ ᱮᱢ ᱠᱟᱛᱮ ᱠᱚ ᱦᱟᱛᱟᱣ ᱮᱫᱟ᱾ ᱚᱸᱰᱮ ᱡᱟᱦᱟᱸᱭ ᱱᱟᱭᱠᱮ ᱫᱤᱲᱦᱤ ᱢᱮᱱᱟᱭ ᱫᱚ, ᱜᱷᱟᱴᱯᱟᱞ ᱠᱟᱱᱟ, ᱡᱟᱦᱟᱸᱭ ᱫᱩᱲᱩᱵ ᱠᱟᱫᱟ, ᱩᱱᱤ ᱚᱱᱟ ᱠᱚ ᱟᱛᱟᱝ ᱮᱫᱟ, ᱟᱛᱟᱝ ᱠᱟᱛᱮ ᱱᱚᱣᱟᱭ ᱵᱟᱭᱮᱫᱟ᱾ ᱚᱱᱟᱛᱮ ᱚᱱᱟ ᱥᱟᱱᱟᱢ ᱦᱚᱲ ᱠᱚ ᱦᱮᱡ ᱟᱠᱟᱱᱟ, ᱱᱟᱹᱭ ᱨᱮ ᱫᱟᱜ ᱠᱚ ᱛᱤᱨᱯᱤ ᱡᱚᱝ ᱠᱟᱱᱟ, ᱟᱨ ᱡᱟᱦᱟᱸᱭ ᱛᱩᱯᱩ ᱠᱚᱫᱚ ᱛᱩᱯᱩᱱ ᱠᱟᱱᱟ ᱟᱨ ᱠᱚ ᱵᱚᱸᱜᱟᱭᱮᱫᱟ᱾ ᱡᱟᱦᱟᱸᱭ ᱠᱚ ᱜᱷᱟᱴ ᱠᱚ ᱟᱹᱜᱩ ᱟᱬᱜᱚᱱ ᱠᱟᱱ ᱫᱚ, ᱡᱟᱦᱟᱸᱭ ᱱᱚᱣᱟ ᱫᱤᱥᱚᱢ ᱨᱮ, ᱱᱚᱣᱟ ᱥᱩᱨ ᱨᱮ ᱱᱟᱹᱭ ᱟᱲᱮ ᱨᱮ ᱢᱮᱱᱟᱜ ᱠᱚᱣᱟ, ᱡᱟᱦᱟᱸᱭ ᱡᱟᱝ ᱵᱟᱦᱟ ᱠᱚ ᱟᱹᱜᱩᱭᱮᱫ ᱫᱚ, ᱱᱩᱠᱩ ᱯᱳᱭᱞᱳ ᱱᱚᱣᱟ ᱢᱟᱨᱟᱝ ᱵᱩᱨᱩ ᱛᱷᱟᱱ ᱨᱮ ᱮᱢ ᱠᱟᱛᱮ, 16 ᱟᱱᱟ ᱠᱟᱹᱣᱰᱤ ᱮᱢ ᱠᱟᱛᱮ, ᱜᱷᱟᱴ ᱠᱤᱨᱤᱧ ᱧᱩᱛᱩᱢ ᱛᱮ ᱰᱚᱵᱚᱜ ᱡᱚᱦᱟᱨ ᱠᱟᱛᱮ ᱟᱠᱚ ᱜᱷᱟᱴ ᱠᱚ ᱟᱬᱜᱚᱱ ᱠᱟᱱᱟ᱾ ᱡᱩᱫᱤ ᱢᱟᱨᱟᱝ ᱵᱩᱨᱩ ᱴᱷᱮᱱ ᱱᱚᱣᱟ ᱵᱟᱝ ᱪᱟᱞ ᱞᱮᱱᱟ, ᱵᱟᱝ ᱮᱢ ᱞᱮᱱᱟ, ᱛᱟᱦᱚᱞᱮ ᱱᱚᱣᱟ ᱫᱚ ᱚᱱᱟ ᱠᱟᱹᱢᱤ ᱨᱮᱱᱟᱜ ᱡᱟᱦᱟᱸ ᱥᱤᱫ ᱥᱩᱥᱤ ᱫᱚ ᱵᱟᱝ ᱥᱮᱴᱮᱨᱚᱜᱼᱟ᱾ ᱛᱚ ᱱᱚᱜᱼᱚ ᱱᱚᱣᱟ ᱠᱟᱛᱷᱟ ᱨᱮ ᱟᱵᱚ ᱡᱟᱦᱟᱸᱭ ᱦᱚᱲ ᱥᱟᱱᱟᱢ ᱦᱚᱲ ᱠᱚ ᱦᱤᱡᱩᱜ ᱠᱟᱱᱟ, ᱰᱚᱵᱚᱜ ᱡᱚᱦᱟᱨ ᱫᱟᱠᱚ, ᱢᱟᱨᱟᱝ ᱵᱩᱨᱩ ᱛᱷᱟᱱ ᱨᱮ ᱡᱚᱛᱚ ᱦᱚᱲ ᱜᱮ ᱡᱚᱦᱟᱨ ᱜᱮ ᱦᱩᱭᱩᱜ ᱛᱟᱠᱚᱣᱟ᱾ ᱟᱵᱚ ᱫᱤᱥᱚᱢ ᱨᱮ ᱟᱵᱚ ᱦᱚᱲ ᱦᱚᱯᱚᱱᱟᱜ ᱢᱤᱛᱷᱳᱞᱚᱡᱤ ᱚᱱᱩᱡᱟᱭᱤ, ᱟᱵᱚ ᱦᱚᱲ ᱦᱚᱯᱚᱱᱟᱜ ᱠᱟᱛᱷᱟ ᱞᱮᱠᱟᱛᱮ, ᱟᱵᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱞᱮᱠᱟᱛᱮ, ᱥᱟᱱᱟᱢ ᱦᱚᱲ ᱜᱮ ᱟᱵᱚ ᱫᱚ ᱛᱮᱞᱠᱩᱯᱤ ᱜᱟᱹᱭ ᱜᱷᱟᱴ ᱨᱮ ᱢᱤᱫ ᱥᱚᱢᱚᱭ ᱜᱚᱡ ᱜᱩᱨ ᱠᱟᱛᱮ ᱦᱤᱡᱩᱜ ᱠᱚ ᱦᱩᱭᱩᱜ ᱛᱟᱵᱚᱱᱟ᱾ ᱚᱱᱟᱛᱮ ᱦᱟᱯᱲᱟᱢ ᱠᱚ ᱱᱚᱰᱮ ᱠᱚ ᱥᱤᱫ ᱥᱩᱥᱤ ᱟᱠᱚ, ᱚᱱᱟᱛᱮ ᱰᱚᱵᱚᱜ ᱡᱚᱦᱟᱨ ᱠᱟᱛᱮ ᱟᱵᱚ ᱠᱚ ᱚᱲᱟᱜ ᱠᱚ ᱪᱟᱞᱟᱜᱼᱟ, ᱚᱱᱟ ᱞᱟᱹᱜᱤᱫ ᱠᱚ ᱦᱮᱡ ᱟᱠᱟᱱᱟ᱾ ᱛᱮᱦᱮᱧ ᱫᱚᱵᱚᱱ ᱟᱸᱡᱚᱢ ᱮᱫᱟ, ᱡᱟᱦᱟᱸ ᱫᱚ ᱯᱚᱭᱞᱟ ᱢᱟᱜᱽ ᱵᱟᱠᱷᱨᱟ ᱛᱮ ᱱᱚᱰᱮ ᱦᱮᱡ ᱥᱮᱴᱮᱨ ᱟᱠᱟᱱ ᱜᱩᱨᱩ ᱵᱟᱵᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱨ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱱᱚᱰᱮ ᱯᱩᱛᱷᱤ ᱦᱚᱸ ᱟᱹᱠᱷᱨᱤᱧᱚᱜ ᱠᱟᱱᱟ᱾ ᱟᱨ ᱱᱤᱭᱟᱹ ᱵᱮᱯᱟᱨ ᱛᱮ ᱯᱚᱭᱞᱟ ᱢᱟᱜᱽ ᱤᱫᱤ ᱠᱟᱛᱮ ᱜᱮ ᱥᱮ ᱱᱤᱭᱟᱹ ᱟᱵᱚ ᱡᱟᱦᱟᱸ ᱵᱚᱱ ᱯᱚᱭᱞᱟ ᱢᱟᱜᱽ ᱵᱚᱱ ᱢᱮᱛᱟᱜ ᱠᱟᱱᱟ, ᱥᱮᱨᱢᱟ ᱨᱮᱱᱟᱜ ᱯᱳᱭᱞᱳ ᱫᱤᱱ, ᱱᱚᱰᱮ ᱚᱠᱟ ᱞᱮᱠᱟ ᱠᱟᱹᱢᱤ ᱦᱚᱨᱟ, ᱚᱱᱟ ᱟᱹᱰᱤ ᱟᱭᱢᱟ ᱠᱟᱛᱷᱟ ᱜᱮ ᱞᱟᱹᱭ ᱥᱚᱫᱚᱨ ᱠᱮᱫᱟᱭ᱾ ᱟᱨᱦᱚᱸ ᱱᱚᱰᱮ ᱦᱮᱡ ᱥᱮᱴᱮᱨ ᱟᱠᱟᱱ ᱫᱤᱥᱤᱭᱟᱹ ᱠᱚ ᱤᱫᱤ ᱠᱟᱛᱮ ᱪᱮᱫ ᱥᱟᱸᱫᱮᱥ ᱥᱮ ᱥᱟᱸᱫᱮᱥ ᱮ ᱮᱢᱟ ᱠᱚ ᱛᱟᱵᱚᱱᱟ? ᱦᱮᱸ, ᱱᱚᱣᱟ ᱫᱚ ᱫᱮᱥ ᱫᱤᱥᱚᱢ ᱨᱮᱱ ᱤᱧ ᱨᱮᱱ ᱮᱸᱜᱟᱧ ᱟᱯᱟᱧ ᱛᱟᱠᱚ, ᱫᱤᱥᱚᱢ ᱨᱮᱱ ᱥᱟᱱᱟᱢ ᱟᱭᱳ ᱵᱟᱵᱟ ᱥᱮ ᱵᱚᱠᱚ ᱵᱚᱭᱦᱟ, ᱵᱚᱭᱦᱟ ᱢᱤᱥᱨᱟ ᱠᱚ, ᱥᱟᱱᱟᱢ ᱠᱚᱴᱷᱮᱱ ᱱᱚᱣᱟ ᱥᱟᱸᱫᱮᱥ ᱤᱧ ᱮᱢ ᱮᱫᱟ᱾ ᱟᱵᱚᱣᱟᱜ ᱱᱚᱜᱼᱚᱭ ᱥᱟᱠᱨᱟᱛ ᱯᱚᱨᱚᱵᱽ ᱵᱮᱲᱦᱟᱭ ᱛᱮ, ᱥᱟᱠᱨᱟᱛ ᱯᱚᱨᱚᱵᱽ ᱯᱟᱨᱚᱢ ᱠᱟᱛᱮ ᱜᱮ ᱟᱵᱚ ᱯᱚᱭᱞᱟ ᱢᱟᱜᱽ ᱱᱟᱣᱟ ᱥᱮᱨᱢᱟ ᱵᱚᱞᱚᱱ ᱠᱟᱱᱟ᱾ ᱟᱵᱚ ᱱᱚᱣᱟ ᱥᱟᱠᱨᱟᱛ ᱨᱮ ᱥᱟᱱᱟᱢ ᱦᱚᱲ ᱜᱮ ᱱᱟᱣᱟ ᱪᱮᱞᱟᱝ, ᱱᱟᱣᱟ ᱴᱩᱠᱩᱡ, ᱱᱟᱣᱟ ᱥᱟᱱᱟᱢ ᱥᱟᱢᱟᱱ ᱠᱤᱨᱤᱧ ᱠᱟᱛᱮ ᱟᱵᱚ ᱵᱚ ᱡᱚᱢ ᱧᱩᱭᱟᱵᱚᱱ᱾ ᱟᱵᱚᱨᱮᱱ ᱫᱮᱥ ᱫᱤᱥᱚᱢ ᱨᱮᱱ ᱡᱟᱦᱟᱸ ᱛᱤᱱᱟᱹᱜ ᱫᱷᱟᱹᱨᱛᱤ ᱯᱩᱨᱤ ᱨᱮ ᱫᱟᱨᱮ ᱱᱟᱹᱲᱤ ᱢᱮᱱᱟᱜ ᱫᱚ, ᱱᱩᱠᱩ ᱥᱟᱱᱟᱢ ᱥᱟᱠᱟᱢ ᱠᱚ ᱟᱲᱟᱜ ᱜᱤᱰᱤᱭᱟ᱾ ᱟᱵᱟᱨ ᱢᱤᱫᱴᱟᱝ ᱥᱟᱠᱟᱢ ᱚᱱᱟ ᱜᱚᱡᱟᱣ ᱠᱟᱛᱮ ᱱᱟᱣᱟ ᱥᱟᱠᱟᱢ ᱨᱮ ᱱᱩᱠᱩ ᱥᱟᱨᱟ ᱵᱚᱪᱷᱚᱨ ᱠᱚ ᱤᱥᱤᱱ ᱠᱟᱛᱮ ᱠᱚ ᱡᱚᱢᱟ, ᱢᱟᱱᱮ ᱥᱟᱞᱚᱠ ᱥᱚᱝᱥᱟᱨ ᱯᱩᱠᱩᱨ ᱨᱮ ᱱᱩᱠᱩᱣᱟᱜ ᱡᱚᱢ ᱦᱩᱭᱩᱜ ᱛᱟᱠᱚᱣᱟ᱾ ᱟᱵᱚ ᱦᱚᱲ ᱦᱚᱸ ᱥᱟᱱᱟᱢ ᱵᱚᱪᱷᱚᱨ ᱱᱚᱜᱼᱚ ᱱᱟᱣᱟ ᱴᱩᱠᱩᱡ ᱵᱚᱱ ᱠᱤᱨᱤᱧᱟ᱾ ᱱᱤᱛᱚᱜ ᱮᱞᱩᱢᱤᱱᱤᱭᱟᱢ ᱴᱩᱠᱩᱡ ᱢᱮᱱᱟᱜ ᱨᱮᱦᱚᱸ, ᱮᱵᱚᱝ ᱟᱵᱚ ᱥᱟᱠᱨᱟᱛ ᱨᱮᱫᱚ ᱱᱟᱣᱟ ᱴᱩᱠᱩᱡ ᱫᱚ ᱠᱤᱨᱤᱧ ᱜᱮ ᱦᱩᱭᱩᱜ ᱛᱟᱵᱚᱱᱟ᱾ ᱱᱟᱣᱟ ᱴᱩᱠᱩᱡ ᱤᱥᱤᱱ ᱡᱚᱢ ᱠᱟᱛᱮ ᱱᱟᱣᱟ ᱥᱮᱨᱢᱟ ᱵᱚᱱ ᱫᱟᱨᱟᱢᱮᱭᱟ᱾ ᱱᱚᱜᱼᱚ ᱱᱚᱣᱟ ᱠᱟᱹᱢᱤ ᱟᱵᱚ ᱥᱟᱱᱟᱢ ᱚᱲᱟᱜ ᱨᱮᱵᱚᱱ ᱢᱟᱱᱟᱣ ᱵᱟᱛᱟᱣᱟ᱾ ᱟᱵᱚ ᱮᱠᱮᱱ ᱜᱮ ᱟᱵᱚ ᱥᱟᱱᱛᱟᱲ ᱡᱟᱹᱛᱤᱭᱟᱜ ᱥᱮᱨᱢᱟ ᱮᱦᱚᱵᱚᱜ ᱠᱟᱱᱟ, ᱯᱩᱥ ᱨᱮ ᱢᱩᱪᱟᱹᱫᱚᱜ ᱠᱟᱱᱟ, ᱟᱵᱚ ᱱᱚᱜᱼᱚᱭ ᱱᱚᱣᱟ ᱯᱚᱭᱞᱟ ᱢᱟᱜᱽ ᱨᱮ ᱵᱚᱞᱚᱱ ᱠᱟᱱᱟ᱾ ᱱᱚᱣᱟ ᱫᱚ ᱟᱵᱚ ᱱᱚᱣᱟ ᱫᱤᱥᱚᱢ ᱨᱮ ᱩᱛᱛᱚᱨᱟᱭᱚᱱ ᱫᱚᱠᱠᱷᱤᱱᱟᱭᱚᱱ ᱛᱮ ᱥᱤᱧ ᱪᱟᱸᱫᱚ ᱵᱮᱲᱦᱟᱭ ᱛᱮ ᱱᱚᱣᱟ ᱫᱷᱟᱹᱨᱛᱤ ᱟᱹᱪᱩᱨ ᱵᱤᱦᱩᱨᱚᱜ ᱠᱟᱱᱟ᱾ ᱥᱤᱧ ᱪᱟᱸᱫᱚ ᱵᱮᱲᱦᱟᱭ ᱛᱮ ᱫᱷᱟᱹᱨᱛᱤ ᱟᱹᱪᱩᱨ ᱵᱤᱦᱩᱨᱚᱜ ᱠᱟᱱ ᱨᱮ ᱩᱛᱛᱚᱨᱟᱭᱚᱱ ᱨᱮ ᱛᱮᱦᱮᱧ ᱠᱷᱚᱱᱟᱜ ᱜᱮ ᱯᱚᱭᱞᱟ ᱢᱟᱜᱽ ᱠᱷᱚᱱ ᱜᱮ ᱩᱛᱛᱚᱨᱟᱭᱚᱱ ᱮᱦᱚᱵᱚᱜ ᱠᱟᱱᱟ᱾ ᱱᱚᱜᱼᱚᱭ ᱡᱮ ᱩᱛᱛᱚᱨᱟᱭᱚᱱ ᱮᱦᱚᱵ ᱮᱱ ᱫᱚ, ᱱᱚᱣᱟ ᱥᱤᱨᱡᱚᱱ ᱨᱮᱱᱟᱜ ᱢᱤᱫᱴᱟᱝ ᱫᱷᱟᱹᱨᱛᱤ ᱯᱩᱨᱤ ᱨᱮᱱᱟᱜ ᱢᱤᱫᱴᱟᱝ ᱟᱹᱨᱩ ᱨᱩᱣᱟᱹᱲ ᱠᱟᱱᱟ᱾ ᱛᱟᱦᱞᱮ ᱩᱱᱫᱤᱱ ᱫᱚ ᱫᱚᱠᱠᱷᱤᱱᱟᱭᱚᱱ ᱛᱟᱦᱮᱸ ᱠᱟᱱᱟ, ᱫᱚᱠᱠᱷᱤᱱᱟᱭᱚᱱ ᱨᱮ ᱵᱮᱲᱟ ᱦᱚᱯᱚᱱ ᱜᱮ ᱛᱟᱦᱮᱸ ᱠᱟᱱᱟ, ᱥᱤᱧ ᱦᱚᱯᱚᱱ ᱛᱟᱦᱮᱸ ᱠᱟᱱᱟ, ᱧᱤᱫᱟᱹ ᱢᱟᱨᱟᱝ ᱛᱟᱦᱮᱸ ᱠᱟᱱᱟ᱾ ᱛᱮᱦᱮᱧ ᱠᱷᱚᱱᱟᱜ ᱥᱟᱠᱨᱟᱛ ᱛᱟᱭᱚᱢ ᱛᱮᱦᱮᱧ ᱯᱚᱭᱞᱟ ᱢᱟᱜᱽ ᱠᱷᱚᱱᱟᱜ ᱩᱛᱛᱚᱨᱟᱭᱚᱱ ᱨᱮ ᱟᱵᱚ ᱵᱮᱲᱟᱭ ᱥᱮᱱ ᱮᱱ ᱠᱷᱟᱱ ᱵᱮᱲᱟᱭ ᱢᱟᱨᱟᱝᱚᱜ ᱠᱟᱱᱟ, ᱧᱤᱫᱟᱹ ᱦᱩᱰᱤᱧᱚᱜ ᱠᱟᱱᱟ᱾ ᱱᱚᱜᱼᱚᱭ ᱡᱮ ᱵᱮᱲᱟᱭ ᱢᱟᱨᱟᱝᱚᱜ ᱠᱟᱱᱟ, ᱛᱤᱠᱤᱱ ᱵᱚᱦᱚᱜ ᱪᱮᱛᱟᱱ ᱛᱮ ᱨᱟᱠᱟᱵ ᱠᱟᱱᱟᱭ, ᱩᱱᱫᱤᱱ ᱫᱚ ᱚᱱᱟ ᱫᱚᱠᱠᱷᱤᱱ ᱫᱷᱟᱨᱮ ᱛᱮ ᱥᱮᱱ ᱞᱮᱱᱟ, ᱱᱤᱛᱚᱜ ᱟᱵᱟᱨ ᱵᱟᱹᱭ ᱵᱟᱹᱭ ᱛᱮ ᱩᱛᱛᱚᱨ ᱥᱮᱫ ᱦᱤᱡᱩᱜ ᱠᱟᱱᱟ᱾ ᱱᱚᱜᱼᱚᱭ ᱡᱮ ᱩᱛᱛᱚᱨᱟᱭᱚᱱ ᱫᱚᱠᱠᱷᱤᱱᱟᱭᱚᱱ ᱨᱮᱱᱟᱜ ᱡᱟᱦᱟᱸ ᱠᱟᱹᱢᱤ ᱦᱚᱨᱟ, ᱵᱤᱜᱽᱜᱟᱱ ᱨᱮᱱᱟᱜ ᱡᱟᱦᱟᱸ ᱠᱟᱹᱢᱤ, ᱱᱚᱣᱟ ᱫᱚ ᱛᱮᱦᱮᱧ ᱠᱷᱚᱱᱟᱜ ᱮᱦᱚᱵᱚᱜ ᱠᱟᱱᱟ᱾ ᱚᱱᱟ ᱞᱮᱠᱟᱛᱮ ᱱᱚᱜᱼᱚ ᱱᱚᱣᱟ ᱟᱵᱚ ᱫᱤᱥᱚᱢ ᱨᱮᱱᱟᱜ ᱵᱚᱸᱜᱟ ᱵᱩᱨᱩ ᱨᱮ ᱥᱟᱱᱟᱢ ᱦᱚᱲ ᱟᱵᱚ ᱢᱟᱜᱽ ᱥᱤᱢ ᱵᱚᱱ ᱯᱟᱞᱟᱣᱟ, ᱢᱟᱜᱽ ᱵᱚᱸᱜᱟ ᱵᱚᱱ ᱯᱟᱞᱟᱣᱟ᱾ ᱢᱟᱜᱽ ᱥᱤᱢ ᱵᱚᱸᱜᱟ ᱠᱟᱛᱮ ᱢᱟᱹᱡᱷᱤ ᱜᱚᱰᱮᱛ ᱵᱚᱱ ᱛᱚᱞ ᱨᱩᱣᱟᱹᱲ ᱠᱚᱣᱟ᱾ ᱢᱟᱹᱡᱷᱤ ᱥᱤᱥᱴᱮᱢ ᱨᱮᱱᱟᱜ ᱡᱟᱦᱟᱸ ᱟᱵᱚᱣᱟᱜ ᱥᱤᱞᱮᱠᱥᱮᱱ ᱥᱮ ᱱᱩᱠᱩ ᱪᱩᱱᱟᱹᱣ ᱫᱚ ᱢᱟᱜᱽ ᱴᱟᱺᱰᱤ ᱨᱮ ᱦᱩᱭᱩᱜᱼᱟ᱾ ᱢᱟᱜᱽ ᱴᱟᱺᱰᱤ ᱨᱮ ᱥᱟᱱᱟᱢ ᱦᱚᱲ ᱵᱚᱸᱜᱟ ᱵᱩᱨᱩ ᱠᱟᱛᱮ ᱱᱟᱣᱟ ᱱᱟᱝᱞᱮ ᱢᱟᱨᱮ ᱱᱟᱝᱞᱮ ᱛᱟᱞᱟᱛᱮ ᱟᱵᱚ ᱢᱟᱹᱡᱷᱤ ᱜᱚᱰᱮᱛ ᱛᱚᱞ ᱠᱟᱛᱮ ᱟᱹᱛᱩ ᱵᱚᱱ ᱪᱟᱪᱞᱟᱣᱟ, ᱥᱚᱢᱟᱡᱽ ᱵᱚᱱ ᱪᱟᱞᱟᱣᱟ᱾ ᱱᱚᱣᱟ ᱤᱧ ᱵᱟᱨᱛᱟ, ᱱᱚᱜᱼᱚ ᱱᱟ ᱥᱟᱸᱫᱮᱥ ᱮᱢ ᱠᱟᱛᱮ ᱱᱚᱣᱟ ᱠᱟᱛᱷᱟ ᱜᱤᱧ ᱮᱢ ᱮᱫᱟ᱾ ᱡᱚᱦᱟᱨ ᱜᱚᱸᱥᱟᱭ ᱢᱟᱨᱟᱝ ᱵᱩᱨᱩ᱾